ବନ୍ଧୁମାତ୍ର ପରେ ଏହା ହେଉଛି ସମସ୍ତଙ୍କୁ ଆମେ ଆହ୍ୱାନ କରୁଛୁ। ᱧᱩᱛᱩᱢ ᱵᱤᱨᱮᱱᱫᱨᱚᱱᱟᱛᱷ ᱴᱩᱰᱩ, ᱵᱤᱡᱮᱛᱟᱲᱟ ᱵᱞᱚᱠ ᱟᱹᱛᱩ ᱚᱲᱟᱜ ᱫᱚ ᱱᱟᱦᱟᱜ᱾ ᱛᱮᱦᱮᱧ ᱯᱮ ᱨᱟᱸᱜᱟᱣᱱᱟ ᱟᱠᱟᱱᱟ, ᱚᱱᱟ ᱤᱫᱤ ᱠᱟᱛᱮ ᱞᱟᱹᱭ ᱢᱮ᱾ ᱛᱮᱦᱮᱧ ᱱᱟᱦᱟᱜ ᱡᱟᱦᱟᱸ ᱵᱚᱱ ᱡᱟᱨᱣᱟ ᱟᱠᱟᱱᱟ, ᱱᱚᱣᱟ ᱫᱚ ᱟᱹᱫᱤᱵᱟᱹᱥᱤ ᱵᱤᱨᱩᱫᱽ ᱨᱮ ᱡᱟᱦᱟᱸᱭ ᱟᱨᱮᱥᱮᱥ ᱯᱨᱚᱪᱚᱞᱤᱛᱚ, ᱟᱨᱮᱥᱮᱥ ᱛᱮ ᱡᱟᱦᱟᱸᱭ ᱠᱚ ᱯᱚᱨᱤᱪᱟᱞᱤᱛᱚ ᱵᱤᱡᱮᱯᱤ ᱥᱚᱨᱠᱟᱨ ᱟᱹᱫᱤᱵᱟᱹᱥᱤ ᱠᱚ ᱞᱟᱹᱜᱤᱫ ᱚᱱᱟ ᱥᱚᱲᱚᱡᱚᱱᱛᱨᱚ ᱪᱟᱹᱞᱩ ᱟᱠᱟᱫ, ᱚᱱᱟ ᱥᱚᱲᱚᱡᱚᱱᱛᱨᱚ ᱵᱤᱨᱩᱫᱽ ᱨᱮᱜᱮ ᱱᱟᱦᱟᱜ ᱱᱚᱣᱟ ᱟᱱᱫᱳᱞᱚᱱ ᱨᱟᱞᱤ ᱫᱚ᱾ ᱮᱱᱦᱚᱸ ᱪᱮᱫ ᱪᱮᱫ ᱫᱟᱹᱵᱤ ᱠᱚᱵᱚᱱ? ᱮᱱᱠᱷᱟᱱ ᱡᱟᱦᱟᱸ ᱱᱤᱛᱚᱜ ᱱᱟᱦᱟᱜ ᱱᱚᱜᱼᱚᱭ ᱡᱚᱝᱜᱚᱞ ᱡᱚᱢᱤ ᱧᱮᱞᱚᱜ ᱠᱟᱱᱟ, ᱮᱠ ᱛᱚ ᱟᱵᱚ ᱦᱟᱥᱟ ᱛᱟᱦᱮᱱᱟ ᱛᱚᱵᱮ ᱛᱚ ᱟᱹᱵᱤᱱ ᱱᱚᱰᱮ ᱵᱤᱱ ᱛᱟᱦᱮᱱ ᱛᱮ ᱟᱹᱵᱤᱱ ᱵᱤᱱ ᱵᱟᱧᱪᱟᱜᱼᱟ᱾ ᱛᱟᱨᱯᱚᱨᱮ ᱯᱨᱚᱛᱷᱚᱢ ᱦᱩᱭᱩᱜ ᱠᱟᱱᱟ ᱦᱟᱥᱟ, ᱫᱤᱛᱤᱭᱚ ᱦᱩᱭᱩᱜ ᱠᱟᱱᱟ ᱨᱤᱡᱟᱨᱵᱷᱮᱥᱚᱱ ᱨᱮ ᱡᱟᱦᱟᱸ ᱠᱨᱤᱢᱤᱱᱟᱞ, ᱚᱥᱟᱝᱵᱤᱫᱷᱟᱱᱤᱠ ᱠᱨᱤᱢᱤᱱᱟᱞ ᱨᱮ ᱞᱟᱜᱟᱣᱮᱫᱼᱟ ᱚᱱᱟ, ᱟᱨᱦᱚᱸ ᱚᱱᱠᱟᱜᱮ ᱛᱚᱢᱟᱢ ᱯᱨᱚᱠᱟᱨ ᱢᱮᱱᱟᱜ ᱟᱠᱟᱫ ᱡᱟᱦᱟᱸ ᱪᱮ ᱟᱹᱫᱤᱵᱟᱹᱥᱤ ᱦᱤᱛ ᱨᱮ ᱵᱟᱹᱱᱩᱜᱼᱟ, ᱟᱹᱫᱤᱵᱟᱹᱥᱤ ᱵᱤᱨᱩᱫᱽ ᱨᱮ ᱢᱮᱱᱟᱜᱼᱟ᱾ ᱚᱱᱟ ᱠᱚ ᱤᱫᱤ ᱠᱟᱛᱮ ᱛᱮᱦᱮᱧ᱾ ᱟᱹᱞᱤᱧ ᱦᱩᱭᱩᱜ ᱠᱟᱱᱟᱞᱤᱧ ᱵᱷᱚᱨᱚᱛ ᱪᱚᱱᱫᱨᱚ ᱢᱟᱨᱰᱤ, ᱥᱚᱢᱟᱡᱽ ᱥᱮᱵᱤ ᱠᱚ, ᱱᱚᱣᱟ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱨᱤᱱᱤᱡ ᱢᱤᱫᱴᱟᱝ ᱥᱚᱠᱨᱤᱭᱚ ᱥᱚᱫᱚᱥᱥᱚ᱾ ᱜᱚᱢᱠᱮ, ᱛᱮᱦᱮᱧ ᱨᱟᱹᱜᱤ ᱨᱟᱸᱜᱟᱣ ᱠᱚᱞᱮᱠᱴᱚᱨ ᱴᱷᱮᱱ ᱵᱚ ᱫᱮᱠᱷᱟᱣ ᱠᱮᱜᱼᱟ, ᱪᱮᱫ ᱠᱷᱟᱹᱛᱤᱨ? ᱠᱟᱨᱚᱱ ᱫᱚ ᱦᱩᱭᱩᱜ ᱠᱟᱱᱟ, ᱟᱵᱚ ᱱᱚᱜᱼᱚᱭ ᱡᱮ ᱪᱮᱫ ᱛᱮᱵᱚ ᱟᱵᱚᱣᱟᱜ ᱦᱚᱠ ᱚᱫᱷᱤᱠᱟᱨ ᱵᱟᱹᱱᱩᱜ ᱟᱹᱱᱤᱡ, ᱟᱵᱚᱣᱟᱜ ᱡᱮ ᱪᱟᱹᱠᱨᱤ ᱱᱩᱠᱨᱤ ᱨᱮ, ᱚᱞᱚᱜ ᱯᱟᱲᱦᱟᱜ ᱨᱮ, ᱟᱵᱚᱣᱟᱜ ᱥᱚᱝᱵᱤᱫᱷᱟᱱ ᱨᱮ ᱡᱮ ᱚᱫᱷᱤᱠᱟᱨ ᱢᱮᱱᱟᱜᱼᱟ, ᱟᱵᱚᱣᱟᱜ ᱥᱚᱝᱵᱤᱫᱷᱟᱱ ᱡᱮ ᱚᱫᱷᱤᱠᱟᱨ ᱵᱟᱹᱪᱩᱜ ᱮᱱᱠᱷᱟᱱ ᱟᱵᱚᱣᱟᱜ ᱡᱮ ᱟᱵᱚ ᱢᱚᱱᱩᱥᱥᱚ ᱞᱮᱠᱟ ᱴᱷᱤᱠ ᱟᱨ ᱜᱚᱱᱚᱛᱤ ᱵᱟᱹᱱᱩᱜᱼᱟ᱾ ᱚᱱᱟ ᱚᱫᱷᱤᱠᱟᱨ ᱦᱟᱥᱚᱞ ᱞᱟᱹᱜᱤᱫ ᱦᱩᱭᱩᱜ ᱠᱟᱱᱟ ᱟᱵᱚᱣᱟᱜ ᱨᱟᱹᱜᱤ ᱨᱟᱸᱜᱟᱣ ᱫᱚ ᱛᱮᱦᱮᱧ ᱢᱩᱠᱠᱷᱚ ᱩᱫᱽᱫᱮᱥᱥᱚ ᱦᱩᱭᱩᱜ ᱠᱟᱱᱟ ᱱᱚᱣᱟ᱾ ᱟᱹᱞᱤᱧᱟᱜ ᱧᱩᱛᱩᱢ ᱫᱚ ᱯᱷᱟᱹᱜᱩᱨᱟᱢ ᱵᱟᱥᱠᱮ᱾ ᱛᱮᱦᱮᱧ ᱪᱮᱫ ᱵᱟᱠᱷᱨᱟ ᱠᱚᱞᱮᱠᱴᱚᱨ ᱚᱯᱷᱤᱥ ᱵᱚ ᱦᱮᱡ ᱞᱮᱱᱟ? ᱛᱮᱦᱮᱧ ᱫᱚ ᱱᱚᱰᱮ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ ᱯᱟᱦᱴᱟ ᱠᱷᱚᱱ ᱡᱟ ᱯᱷᱚᱨᱮᱥᱴ ᱠᱚᱱᱡᱟᱨᱵᱷᱮᱥᱚᱱ ᱟᱢᱮᱱᱰᱢᱮᱱᱴ ᱮᱠᱴ ᱡᱚ 2023 ᱨᱮ ᱡᱚ ᱵᱮᱱᱟᱣ ᱟᱠᱟᱱᱟ, ᱡᱚ ᱚᱱᱟ ᱥᱚᱝᱥᱚᱫ ᱨᱮ ᱯᱟᱥ ᱮᱱᱟ, ᱛᱚ ᱚᱱᱟ ᱫᱚ ᱟᱹᱫᱤᱵᱟᱹᱥᱤ ᱠᱚᱣᱟᱜ ᱟᱹᱰᱤ ᱢᱟᱨᱟᱝ ᱵᱤᱯᱚᱫ ᱦᱩᱭᱩᱜᱼᱟ ᱚᱱᱟ ᱠᱟᱹᱱᱩᱱ ᱞᱟᱹᱜᱩ ᱞᱮᱱᱠᱷᱟᱱ, ᱚᱱᱟ ᱵᱤᱨᱳᱫᱷ ᱵᱟᱠᱷᱨᱟ ᱛᱮ ᱛᱮᱦᱮᱧ ᱫᱚ ᱱᱚᱰᱮ ᱫᱚ ᱨᱟᱞᱤ ᱦᱩᱭᱮᱱᱟ᱾ ᱥᱚᱨᱠᱟᱨ ᱵᱟᱭ ᱟᱸᱡᱚᱢ ᱠᱷᱟᱱ? ᱥᱚᱨᱠᱟᱨ ᱵᱟᱭ ᱟᱸᱡᱚᱢᱟ, ᱚᱱᱟ ᱢᱟ ᱴᱷᱟᱹᱣᱠᱟᱹ ᱠᱟᱛᱷᱟ ᱠᱟᱱ ᱜᱮᱭᱟ᱾ ᱥᱚᱨᱠᱟᱨ ᱫᱚ ᱵᱟᱭ ᱟᱸᱡᱚᱢᱟ, ᱪᱮᱫᱟᱜ ᱥᱮ ᱩᱱᱤ ᱱᱚᱰᱮᱱᱤᱡ ᱥᱚᱨᱠᱟᱨ ᱫᱚ ᱵᱟᱝ ᱠᱟᱱᱟ, ᱩᱱᱤ ᱫᱚ ᱵᱤᱫᱮᱥᱤ ᱦᱚᱲ ᱠᱟᱱᱟᱭ᱾ ᱛᱮᱦᱮᱧ ᱫᱷᱟᱹᱵᱤᱡ ᱱᱚᱣᱟ ᱵᱷᱟᱨᱚᱛ ᱵᱚᱨᱥᱚ ᱨᱮ ᱵᱤᱫᱮᱥᱤ ᱦᱚᱲ ᱠᱚ ᱨᱟᱡᱽ ᱟᱠᱟᱜᱼᱟ ᱟᱨ ᱩᱱᱠᱩ ᱟᱵᱚ ᱜᱳᱞᱟᱢ ᱠᱟᱛᱮ ᱠᱚ ᱫᱚᱦᱚ ᱟᱠᱟᱫ ᱵᱚᱱᱟ᱾ ᱡᱟᱦᱟᱸ ᱯᱚᱨ ᱠᱤ ᱚᱱᱟ ᱫᱚᱵᱚᱱ ᱵᱟᱲᱟᱭ ᱜᱮᱭᱟ, ᱩᱱᱤ ᱫᱚ ᱵᱟᱭ ᱟᱸᱡᱚᱢᱟ ᱟᱵᱚᱣᱟᱜ ᱠᱟᱛᱷᱟ ᱫᱚ᱾ ᱵᱟᱭ ᱟᱸᱡᱚᱢᱟ, ᱚᱱᱟ ᱠᱷᱟᱹᱛᱤᱨ ᱢᱟᱱᱮ 26 ᱡᱟᱱᱩᱣᱟᱨᱤ 1950 ᱨᱮ ᱥᱚᱝᱵᱤᱫᱷᱟᱱ ᱞᱟᱹᱜᱩᱭᱮᱱᱟ, ᱱᱤᱛ ᱫᱷᱟᱹᱵᱤᱡ ᱛᱮ ᱨᱮᱦᱚᱸ ᱥᱚᱝᱵᱤᱫᱷᱟᱱ 100% ᱵᱟᱝ ᱞᱟᱹᱜᱩ ᱟᱠᱟᱱᱟ᱾ ᱵᱟᱝ ᱞᱟᱹᱜᱩ ᱟᱠᱟᱱ ᱨᱮᱭᱟᱜ ᱢᱩᱲ ᱠᱟᱨᱚᱱ ᱫᱚ ᱦᱩᱭᱩᱜ ᱠᱟᱱᱟ, ᱡᱮᱦᱮᱛᱩ ᱥᱟᱥᱚᱠ ᱵᱚᱨᱜᱚ ᱫᱚ ᱵᱤᱫᱮᱥᱤ ᱠᱟᱱᱟ ᱠᱚ, ᱱᱚᱰᱮᱱ ᱦᱚᱲ ᱫᱚᱠᱚ ᱵᱟᱝ ᱠᱟᱱᱟ᱾ ᱚᱱᱟᱛᱮ ᱛᱮᱦᱮᱧ ᱫᱷᱟᱹᱵᱤᱡ ᱚᱱᱟ ᱫᱚ ᱟᱹᱵᱤᱱ ᱡᱟᱦᱟᱸ ᱵᱤᱱ ᱠᱩᱠᱞᱤ ᱠᱟᱱᱟ, ᱥᱚᱨᱠᱟᱨ ᱵᱟᱭ ᱟᱸᱡᱚᱢ ᱠᱷᱟᱱ, ᱚᱱᱟ ᱫᱚᱞᱮ ᱵᱟᱲᱟᱭ ᱜᱮᱭᱟ, ᱵᱟᱭ ᱟᱸᱡᱚᱢᱟ ᱚᱱᱟ ᱫᱚ᱾ ᱛᱚ ᱢᱮᱱᱠᱷᱟᱱ ᱛᱮᱦᱮᱧ ᱟᱞᱮ ᱱᱚᱣᱟ ᱥᱚᱝᱜᱚᱴᱷᱚᱱ ᱢᱟᱫᱽᱫᱷᱚᱢ ᱛᱮ ᱵᱟᱢᱥᱮᱯ ᱡᱟᱦᱟᱸ ᱢᱮᱱᱟᱜ, ᱪᱟᱹᱠᱨᱤᱭᱟᱹ ᱵᱚᱨᱜᱚ ᱠᱚᱣᱟᱜ ᱥᱚᱝᱜᱚᱴᱷᱚᱱ ᱵᱟᱢᱥᱮᱯ ᱡᱟᱦᱟᱸ ᱢᱮᱱᱟᱜᱼᱟ, ᱚᱱᱟᱨᱮ ᱚᱯᱷᱥᱩᱴ ᱣᱤᱝᱥ ᱠᱟᱱᱟ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ᱾ ᱵᱷᱟᱨᱚᱛ ᱵᱚᱨᱥᱚ ᱡᱟᱦᱟᱸ ᱛᱤᱱᱟᱹᱜ 801 ᱯᱨᱚᱠᱟᱨ ᱟᱹᱫᱤᱵᱟᱹᱥᱤ ᱡᱚ ᱢᱮᱱᱟᱜ ᱟᱠᱟᱫ ᱠᱚᱣᱟ, ᱩᱱᱠᱩ ᱠᱚ ᱢᱮᱥᱟ ᱠᱟᱛᱮ ᱡᱚ ᱡᱟᱦᱟᱸ ᱢᱤᱫᱴᱟᱝ ᱟᱹᱫᱤᱵᱟᱹᱥᱤ ᱠᱚᱣᱟᱜ ᱥᱚᱝᱜᱚᱴᱷᱚᱱ ᱵᱮᱱᱟᱣ ᱟᱠᱟᱱᱟ, ᱚᱱᱟ ᱧᱩᱛᱩᱢ ᱦᱩᱭᱩᱜ ᱠᱟᱱᱟ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ᱾ ᱛᱚ ᱚᱱᱟ ᱟᱹᱫᱤᱵᱟᱹᱥᱤ ᱯᱚᱨᱤᱥᱚᱫᱽ ᱯᱟᱦᱴᱟ ᱠᱷᱚᱱ, ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱯᱟᱦᱴᱟ ᱠᱷᱚᱱ ᱟᱵᱚᱨᱤᱱ ᱮᱱᱟᱝ ᱵᱤᱨ ᱦᱟᱯᱲᱟᱢ ᱠᱚ ᱡᱟᱦᱟᱸ ᱵᱤᱨᱥᱟ ᱢᱩᱱᱰᱟ, ᱥᱤᱫᱩ ᱠᱟᱹᱱᱦᱩ, ᱵᱟᱵᱟ ᱛᱤᱞᱠᱟᱹ ᱡᱟᱦᱟᱸ ᱠᱚ ᱞᱟᱹᱲᱦᱟᱹᱭ ᱞᱮᱫ ᱛᱟᱦᱮᱸᱫ, ᱩᱱᱠᱩᱣᱟᱜ ᱟᱫᱷᱟ ᱟᱠᱟᱫ ᱠᱟᱹᱢᱤ ᱦᱚᱸ ᱩᱱᱠᱩ ᱵᱟᱝ ᱠᱚ ᱯᱩᱨᱟᱹᱣ ᱦᱚᱴᱚ ᱟᱠᱟᱫ ᱠᱟᱹᱢᱤ ᱜᱮ ᱛᱮᱦᱮᱧ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱟᱫᱷᱟᱨ ᱛᱮ ᱚᱱᱟᱭ ᱯᱩᱨᱟᱹᱣ ᱞᱟᱹᱜᱤᱫ ᱪᱷᱩᱴᱟᱹᱣ ᱟᱠᱟᱱᱟ᱾